ᱟᱢ ᱥᱟᱱᱛᱤ, 20/12/2022᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱯᱚᱨᱚᱢ ᱵᱟᱵᱟ ᱡᱤᱣᱤ ᱟᱯᱟᱛ ᱟᱡ ᱨᱮᱱ ᱜᱤᱫᱟᱹᱨ ᱠᱚ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱟᱢ ᱫᱚ ᱱᱤᱛ ᱠᱩᱥᱤᱜ ᱦᱩᱭᱩᱜ ᱞᱟᱹᱠᱛᱤ ᱛᱟᱢ ᱡᱮ ᱱᱚᱣᱟ ᱫᱩᱱᱤᱭᱟᱹ ᱱᱚᱰᱮᱱᱟᱜ ᱡᱷᱚᱛᱚᱣᱟᱜ ᱵᱟᱹᱜᱤ ᱠᱟᱛᱮ ᱟᱢᱟᱜ ᱚᱲᱟᱜ ᱥᱟᱱᱛᱤᱯᱩᱨᱤ ᱛᱮᱢ ᱪᱟᱞᱟᱜᱼᱟ, ᱟᱨᱦᱚᱸ ᱥᱩᱠᱯᱩᱨᱤ ᱛᱮᱢ ᱨᱩᱣᱟᱹᱲ ᱦᱤᱡᱩᱜᱼᱟ᱾ ᱫᱩᱞᱟᱹᱲ ᱵᱮᱴᱟ, ᱟᱢ ᱫᱚ ᱱᱤᱛᱚᱜ ᱠᱩᱥᱤᱜ ᱦᱩᱭᱩᱜ ᱞᱟᱹᱠᱛᱤ ᱛᱟᱢ ᱡᱮ ᱱᱚᱣᱟ ᱫᱩᱱᱤᱭᱟᱹ ᱱᱚᱰᱮᱱᱟᱜ ᱡᱷᱚᱛᱚᱣᱟᱜ ᱵᱟᱹᱜᱤ ᱠᱟᱛᱮ ᱟᱢᱟᱜ ᱚᱲᱟᱜ ᱥᱟᱱᱛᱤᱯᱩᱨᱤ ᱛᱮᱢ ᱪᱟᱞᱟᱜᱼᱟ, ᱟᱨᱦᱚᱸ ᱥᱩᱠᱯᱩᱨᱤ ᱛᱮᱢ ᱨᱩᱣᱟᱹᱲ ᱦᱤᱡᱩᱜᱼᱟ᱾ ᱠᱩᱠᱞᱤ, ᱱᱚᱣᱟ ᱱᱟᱯᱟᱭ ᱰᱟᱦᱟᱨ ᱛᱮ ᱞᱮᱛᱟᱲ ᱜᱮ ᱢᱟᱲᱟᱝ ᱥᱮᱫ ᱢᱟᱲᱟᱝᱚᱜ ᱞᱟᱹᱜᱤᱫ ᱛᱮ ᱚᱠᱟᱴᱟᱜ ᱠᱷᱚᱵᱚᱨᱫᱟᱨ ᱡᱟᱹᱨᱩᱲ ᱫᱚᱦᱚ ᱞᱟᱹᱠᱛᱤ ᱠᱟᱱᱟ? ᱱᱚᱣᱟ ᱱᱟᱯᱟᱭ ᱰᱟᱦᱟᱨ ᱛᱮ ᱞᱮᱛᱟᱲ ᱜᱮ ᱢᱟᱲᱟᱝ ᱥᱮᱫ ᱢᱟᱲᱟᱝᱚᱜ ᱞᱟᱹᱜᱤᱫ ᱛᱮ ᱚᱠᱟᱴᱟᱜ ᱠᱷᱚᱵᱚᱨᱫᱟᱨ ᱡᱟᱹᱨᱩᱲ ᱫᱚᱦᱚ ᱞᱟᱹᱠᱛᱤ ᱠᱟᱱᱟ? ᱛᱮᱞᱟ, ᱛᱤᱥ ᱦᱚᱸ ᱡᱟᱦᱟᱸ ᱞᱮᱠᱟᱱᱟᱜ ᱜᱮ ᱯᱟᱹᱦᱩᱲᱟᱱ ᱵᱟ ᱥᱚᱭᱛᱟᱱᱤ ᱠᱟᱛᱷᱟ ᱠᱚ ᱟᱸᱡᱚᱢᱟᱢᱟ ᱠᱚ, ᱛᱚ ᱩᱱᱠᱩ ᱨᱮᱱ ᱜᱟᱛᱮ ᱥᱮ ᱯᱮᱲᱟ ᱟᱞᱚᱢ ᱵᱮᱱᱟᱣᱜᱼᱟ᱾ ᱛᱤᱥ ᱦᱚᱸ ᱡᱟᱦᱟᱸ ᱞᱮᱠᱟᱱᱟᱜ ᱯᱟᱹᱦᱩᱲᱟᱱ ᱵᱟ ᱥᱚᱭᱛᱟᱱᱤ ᱠᱟᱛᱷᱟ ᱠᱚ ᱟᱸᱡᱚᱢᱟᱢᱟ ᱠᱚ, ᱛᱚ ᱩᱱᱠᱩ ᱨᱤᱱ ᱜᱟᱛᱮ ᱥᱮ ᱯᱮᱲᱟ ᱟᱞᱚᱢ ᱵᱮᱱᱟᱣᱜᱼᱟ᱾ ᱦᱟᱸ ᱥᱟᱹᱨᱤ ᱠᱟᱛᱮ ᱵᱟᱹᱲᱤᱡᱚᱜ ᱠᱟᱛᱷᱟᱢ ᱟᱸᱡᱚᱢᱟ, ᱢᱟᱱᱮ ᱜᱮ ᱵᱟᱵᱟᱭᱤᱡ ᱵᱟᱝ ᱟᱹᱭᱫᱟᱹᱨᱤᱭᱟᱹᱢ ᱵᱮᱱᱟᱣᱜᱼᱟ᱾ ᱚᱱᱟᱛᱮ ᱨᱚᱦᱚᱢ ᱫᱤᱞ ᱵᱮᱱᱟᱣᱜ ᱢᱮ, ᱩᱱᱠᱩ ᱠᱚᱣᱟᱜ ᱯᱟᱹᱨᱠᱟᱹᱣ ᱠᱚᱦᱚᱸ ᱢᱮᱴᱟᱣ ᱢᱮ᱾ ᱵᱟᱵᱟᱭᱤᱡ ᱥᱟᱹᱨᱤ ᱟᱹᱭᱫᱟᱹᱨᱤᱭᱟᱹ ᱵᱮᱱᱟᱣᱜ ᱢᱮ᱾ ᱜᱮᱭᱟᱱ ᱨᱮᱱᱟᱜ ᱟᱭᱱᱚᱢ ᱠᱟᱡᱚᱞ ᱛᱮ ᱥᱟᱡᱟᱣ ᱠᱚᱜ ᱢᱮ᱾ ᱱᱚᱣᱟ ᱜᱮ ᱟᱹᱰᱤ ᱱᱟᱯᱟᱭ ᱰᱟᱦᱟᱨ ᱠᱟᱱᱟ, ᱡᱟᱦᱟᱸᱨᱮ ᱠᱷᱚᱵᱚᱨᱫᱟᱨ ᱛᱟᱦᱮᱸ ᱠᱟᱛᱮ ᱢᱟᱲᱟᱝ ᱥᱮᱫ ᱮᱢ ᱛᱟᱲᱟᱢ ᱞᱮᱠᱷᱟᱱ ᱜᱮ ᱟᱨᱦᱚᱸ ᱢᱟᱲᱟᱝ ᱥᱮᱫ ᱮᱢ ᱞᱟᱦᱟ ᱪᱟᱞᱟᱜᱼᱟ᱾ ᱥᱮᱨᱮᱧ ᱢᱮᱱᱟᱜᱼᱟ, ᱱᱚᱣᱟ ᱯᱟᱯ ᱫᱩᱱᱤᱭᱟᱹ ᱠᱷᱚᱱ ᱪᱚᱞᱚ ᱤᱧ ᱫᱚ ᱟᱸᱜᱤᱨ ᱤᱫᱤᱧ ᱢᱮ᱾ ᱱᱚᱣᱟ ᱯᱟᱯ ᱫᱩᱱᱤᱭᱟᱹ ᱠᱷᱚᱱ ᱪᱚᱞᱚ ᱤᱧ ᱫᱚ ᱟᱸᱜᱤᱨ ᱤᱫᱤᱧ ᱢᱮ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱟᱢᱟᱜ ᱵᱮᱱᱟᱣ ᱠᱚ ᱥᱩᱫᱷᱚ ᱵᱮᱱᱟᱣ ᱢᱮ, ᱫᱩᱥᱢᱚᱱ ᱠᱚᱦᱚᱸ ᱯᱮᱲᱟ ᱵᱮᱱᱟᱣ ᱠᱚᱢ, ᱵᱟᱝ ᱩᱯᱠᱟᱹᱨᱤᱡ ᱪᱮᱛᱟᱱ ᱨᱮᱦᱚᱸ ᱩᱯᱠᱟᱹᱨᱤᱭᱟᱹ ᱵᱮᱱᱟᱣ ᱠᱟᱛᱮ ᱵᱟᱵᱟᱦᱟᱜ ᱥᱟᱨᱪᱟ ᱩᱯᱨᱩᱢ ᱮᱢᱚᱜ ᱢᱮ᱾ ᱟᱢᱟᱜ ᱵᱮᱱᱟᱣ ᱠᱚ ᱥᱩᱫᱷᱚ ᱵᱮᱱᱟᱣ ᱢᱮ, ᱫᱩᱥᱢᱚᱱ ᱠᱚᱦᱚᱸ ᱯᱮᱲᱟ ᱵᱮᱱᱟᱣ ᱠᱚᱢ, ᱵᱟᱝ ᱩᱯᱠᱟᱹᱨᱤᱡ ᱪᱮᱛᱟᱱ ᱨᱮᱦᱚᱸ ᱩᱯᱠᱟᱹᱨᱤᱭᱟᱹ ᱵᱮᱱᱟᱣ ᱠᱟᱛᱮ ᱵᱟᱵᱟᱦᱟᱜ ᱥᱟᱨᱪᱟ ᱩᱯᱨᱩᱢ ᱮᱢᱚᱜ ᱢᱮ᱾ ᱫᱚᱥᱟᱨ, ᱡᱟᱦᱟᱸ ᱨᱚᱛᱱᱚ ᱠᱚ ᱵᱟᱵᱟᱦᱟᱜ ᱢᱚᱪᱟ ᱠᱷᱚᱱ ᱚᱰᱚᱠ ᱟᱠᱟᱱᱟ, ᱚᱱᱟ ᱨᱚᱛᱱᱚ ᱠᱚᱜᱮ ᱟᱢᱟᱜ ᱢᱚᱪᱟ ᱛᱮ ᱚᱰᱚᱠᱚᱜ ᱢᱟ᱾ ᱡᱟᱦᱟᱸ ᱞᱮᱠᱟᱱᱟᱜ ᱜᱮ ᱵᱟᱹᱲᱤᱡ ᱠᱟᱛᱷᱟ ᱟᱞᱚᱢ ᱟᱸᱡᱚᱢᱟ ᱟᱨ ᱟᱞᱚᱢ ᱞᱟᱹᱭᱟ ᱥᱮ ᱟᱞᱚᱢ ᱟᱸᱡᱚᱢ ᱟᱠᱚᱣᱟ᱾ ᱛᱷᱩᱢ, ᱥᱟᱹᱜᱩᱱ ᱡᱩᱜᱽ ᱨᱮᱱᱟᱜ ᱚᱠᱛᱚ ᱨᱮᱱᱟᱜ ᱜᱚᱱᱚᱝ ᱠᱚ ᱵᱩᱡᱷᱟᱹᱣ ᱢᱮ᱾ ᱯᱚᱨᱚᱢ ᱵᱟᱵᱟᱦᱟᱜ ᱛᱷᱩᱢ ᱟᱥᱤᱥ ᱛᱮ ᱡᱷᱚᱞᱟ ᱛᱟᱢ ᱯᱮᱨᱮᱡ ᱟᱹᱱᱤᱡ ᱢᱟᱭᱟ ᱡᱤᱛᱠᱟᱹᱨᱤᱭᱟᱹ ᱵᱷᱟᱹᱵᱤᱜ ᱢᱮ᱾ ᱥᱟᱹᱜᱩᱱ ᱡᱩᱜᱽ ᱨᱮᱱᱟᱜ ᱚᱠᱛᱚ ᱠᱚᱨᱮᱱᱟᱜ ᱜᱚᱱᱚᱝ ᱵᱩᱡᱷᱟᱹᱣ ᱢᱮ᱾ ᱯᱚᱨᱚᱢ ᱵᱟᱵᱟᱦᱟᱜ ᱛᱷᱩᱢ ᱟᱥᱤᱥ ᱛᱮ ᱡᱷᱚᱞᱟ ᱛᱟᱢ ᱯᱮᱨᱮᱡ ᱟᱹᱱᱤᱡ ᱢᱟᱭᱟ ᱡᱤᱛᱠᱟᱹᱨᱤᱭᱟᱹ ᱵᱷᱟᱹᱵᱤᱜ ᱢᱮ᱾ ᱥᱟᱹᱜᱩᱱ ᱡᱩᱜᱽ ᱨᱮᱱᱟᱜ ᱢᱤᱫ ᱥᱮᱠᱮᱱᱰ ᱥᱮ ᱢᱤᱫ ᱴᱤᱲᱤᱡ ᱡᱩᱜᱽ ᱨᱮᱱᱟᱜ ᱢᱤᱫ ᱥᱮᱨᱢᱟ ᱠᱷᱚᱱᱟᱜ ᱦᱚᱸ ᱵᱟᱹᱲᱛᱤ ᱜᱮᱭᱟ᱾ ᱥᱟᱹᱜᱩᱱ ᱡᱩᱜᱽ ᱨᱮᱱᱟᱜ ᱢᱤᱫ ᱥᱮᱠᱮᱱᱰ ᱥᱮ ᱢᱤᱫ ᱴᱤᱲᱤᱡ ᱡᱩᱜᱽ ᱨᱮᱱᱟᱜ ᱢᱤᱫ ᱥᱮᱨᱢᱟ ᱠᱷᱚᱱᱟᱜ ᱦᱚᱸ ᱵᱟᱹᱲᱛᱤ ᱜᱮᱭᱟ᱾ ᱱᱚᱣᱟ ᱚᱠᱛᱚ ᱨᱮ ᱢᱤᱫ ᱥᱮᱠᱮᱱᱰ ᱦᱚᱸᱢ ᱟᱫ ᱟᱠᱟᱫᱼᱟ, ᱛᱚ ᱥᱮᱠᱮᱱᱰ ᱫᱚ ᱵᱟᱝ, ᱟᱹᱰᱤ ᱠᱤᱪᱷᱤ ᱜᱮᱢ ᱟᱫ ᱟᱠᱟᱫᱼᱟ᱾ ᱩᱱᱟᱹᱜ ᱜᱚᱱᱚᱝ ᱡᱚᱛᱷᱟᱛ ᱩᱭᱦᱟᱹᱨ ᱛᱟᱦᱮᱱ ᱢᱟ, ᱛᱚ ᱡᱷᱚᱛᱚ ᱥᱮᱠᱮᱱᱰ ᱜᱮ ᱥᱮ ᱡᱷᱚᱛᱚ ᱴᱤᱲᱤᱡ ᱜᱮ ᱯᱚᱨᱚᱢ ᱵᱟᱵᱟᱦᱟᱜ ᱛᱷᱩᱢ ᱧᱟᱢ ᱟᱠᱟᱢ ᱛᱟᱦᱮᱱᱟ᱾ ᱟᱨ ᱡᱟᱦᱟᱸᱭᱟᱜ ᱡᱷᱚᱞᱟ ᱯᱚᱨᱚᱢ ᱵᱟᱵᱟᱦᱟᱜ ᱛᱷᱩᱢ ᱛᱮ ᱡᱚᱛᱷᱟᱛ ᱯᱮᱨᱮᱡᱚᱜᱼᱟ, ᱩᱱᱤ ᱴᱷᱮᱱ ᱫᱚ ᱛᱤᱥ ᱦᱚᱸ ᱢᱟᱭᱟ ᱚᱦᱚᱭ ᱦᱮᱡ ᱫᱟᱲᱮᱭᱟᱜᱼᱟ᱾ ᱥᱟᱺᱜᱤᱧ ᱠᱷᱚᱱᱟᱜ ᱜᱮᱭ ᱨᱩᱣᱟᱹᱲ ᱡᱚᱝᱟ᱾ ᱛᱚ ᱚᱠᱛᱚ ᱠᱚ ᱵᱟᱧᱪᱟᱣ ᱢᱮ, ᱱᱚᱣᱟ ᱜᱮ ᱟᱹᱰᱤ ᱨᱟᱹᱜᱽ ᱯᱩᱨᱟᱹᱥᱟᱹᱛ ᱠᱟᱱᱟ᱾ ᱟᱹᱰᱤ ᱨᱟᱹᱜᱽ ᱯᱩᱨᱟᱹᱥᱟᱹᱛ ᱟᱹᱱᱤᱡ, ᱢᱮᱱᱮᱫ ᱡᱚᱛᱷᱟᱛ ᱢᱟᱭᱟ ᱡᱤᱛᱠᱟᱹᱨ ᱟᱹᱱᱤᱡ᱾ ᱦᱤᱛᱞᱟᱹᱭ ᱡᱟᱦᱟᱸᱭ ᱟᱸᱡᱚᱢᱟᱱᱤᱡ ᱠᱟᱱᱟᱭ, ᱩᱱᱤ ᱜᱮ ᱵᱟᱵᱟᱦᱟᱜ ᱟᱨ ᱯᱚᱨᱤᱵᱟᱨ ᱠᱚᱣᱟᱜ ᱛᱷᱩᱢ ᱮ ᱧᱟᱢ ᱡᱚᱝᱟ᱾ ᱡᱟᱦᱟᱸᱭ ᱟᱸᱡᱚᱢᱟᱱᱤᱡ ᱠᱟᱱᱟᱭ, ᱩᱱᱤ ᱜᱮ ᱵᱟᱵᱟᱦᱟᱜ ᱟᱨ ᱯᱚᱨᱤᱵᱟᱨ ᱠᱚᱣᱟᱜ ᱛᱷᱩᱢ ᱮ ᱧᱟᱢ ᱡᱚᱝᱟᱜᱼᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾